ᱡᱚᱦᱟᱨ ᱜᱮ ᱥᱟᱱᱟᱢ ᱟᱸᱡᱚᱢᱤᱭᱟᱹ ᱠᱚ, ᱤᱧ ᱫᱮᱵᱽᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱟᱸᱡᱚᱢᱮᱫ ᱛᱟᱵᱚᱱᱟ᱾ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱥᱚᱸᱜᱮ ᱛᱮ ᱛᱤᱦᱤᱧ ᱢᱤᱫ ᱜᱚᱢᱠᱮ, ᱵᱤᱥᱱᱩᱯᱩᱨ ᱛᱚᱞᱞᱟᱴ ᱯᱟᱨᱟᱱᱤᱠ ᱜᱚᱢᱠᱮ ᱢᱮᱱᱟᱭᱟ, ᱜᱳᱯᱟᱞ ᱦᱮᱢᱵᱨᱚᱢ ᱜᱚᱢᱠᱮ᱾ ᱜᱚᱢᱠᱮ, ᱥᱟᱹᱜᱩᱱ ᱫᱟᱨᱟᱢ ᱟᱨ ᱢᱟᱱᱚᱛ ᱡᱚᱦᱟᱨ ᱫᱟ ᱦᱩᱞ ᱱᱤᱭᱩᱡᱽ ᱨᱮ᱾ ᱦᱮᱸ, ᱡᱚᱦᱟᱨ ᱜᱮ ᱜᱚᱢᱠᱮ, ᱡᱚᱦᱟᱨ ᱜᱮ᱾ ᱜᱚᱢᱠᱮ, ᱟᱢᱟᱜ ᱛᱚᱞᱞᱟᱴ ᱨᱮ, ᱚᱱᱟ ᱛᱚᱞᱞᱟᱴ ᱨᱮᱱ ᱟᱢ ᱯᱟᱨᱟᱱᱤᱠ ᱠᱟᱱᱟᱢ ᱦᱟᱸᱜ᱾ ᱟᱫᱚ ᱚᱱᱟ ᱠᱤᱪᱷᱩ ᱫᱤᱱ ᱢᱟᱲᱟᱝ ᱠᱷᱚᱱᱟᱜ ᱧᱮᱞᱚᱜ ᱠᱟᱱᱟ, ᱢᱤᱫᱴᱮᱱ ᱠᱟᱹᱣᱡᱟᱹ ᱠᱷᱟᱹᱯᱟᱹᱨᱤ ᱥᱤᱨᱡᱟᱹᱣ ᱟᱠᱟᱱ ᱛᱟᱦᱮᱸᱫ᱾ ᱚᱱᱟ ᱠᱟᱹᱣᱡᱟᱹ ᱠᱷᱟᱹᱯᱟᱹᱨᱤ ᱫᱚ ᱟᱯᱮ ᱥᱟᱶᱛᱟ ᱥᱩᱥᱟᱹᱨ ᱯᱮ ᱪᱟᱞᱟᱣ ᱞᱮᱱᱟ ᱥᱮ ᱪᱮᱫ ᱢᱤᱫᱴᱮᱱ ᱟᱛᱩ ᱨᱮ, ᱚᱱᱟ ᱫᱚ ᱥᱚᱱᱟᱜᱟᱲᱟ ᱟᱛᱩ᱾ ᱟᱫᱚ ᱵᱟᱝ, ᱵᱟᱥᱜᱟᱲᱟ, ᱚᱱᱟ ᱥᱚᱱᱟᱜᱟᱲᱟ ᱫᱚ ᱵᱟᱝ ᱠᱚ ᱢᱮᱛᱟᱜ ᱠᱟᱱᱟ, ᱵᱟᱥᱜᱟᱲᱟ᱾ ᱟᱪᱪᱷᱟ, ᱟᱪᱪᱷᱟ᱾ ᱯᱟᱛᱨᱚ ᱥᱟᱦᱮᱨ ᱛᱷᱟᱱᱟ ᱨᱮᱱᱟᱝ ᱢᱟᱱᱮ ᱠᱩᱥᱚᱫᱤᱯ ᱚᱧᱪᱚᱞ ᱠᱟᱱᱟ ᱚᱱᱟ ᱫᱚ᱾ ᱟᱪᱪᱷᱟ, ᱵᱟᱥᱜᱟᱲᱟ ᱟᱛᱩ᱾ ᱵᱟᱥᱜᱟᱲᱟ ᱟᱛᱩ ᱨᱮ, ᱤᱠᱟᱹᱧ ᱟᱯᱮ, ᱵᱟᱥᱜᱟᱲᱟ ᱟᱛᱩ ᱨᱮ᱾ ᱟᱫᱚ ᱚᱱᱟ ᱵᱟᱥᱜᱟᱲᱟ ᱟᱛᱩ ᱨᱮ ᱥᱮ ᱪᱮᱫ ᱟᱯᱮ ᱪᱮᱛᱟᱱ ᱨᱮ ᱱᱟᱦᱟᱪᱟᱨ ᱠᱚ ᱪᱟᱞᱟᱣ ᱞᱟᱹᱜᱤᱫ ᱜᱚᱜᱚ ᱦᱚᱲ ᱠᱚ, ᱡᱟᱦᱟᱸ ᱫᱚ ᱴᱷᱮᱸᱜᱟ ᱞᱟᱹᱴᱷᱤ ᱵᱚᱱ ᱢᱮᱱᱟ, ᱦᱟᱯᱟ ᱵᱚᱱ ᱢᱮᱱᱟ ᱥᱟᱱᱛᱟᱲ ᱛᱮ, ᱱᱚᱣᱟ ᱥᱟᱵ ᱠᱟᱛᱮᱫ ᱟᱯᱮ ᱪᱮᱛᱟᱱ ᱨᱮ ᱦᱟᱢᱞᱟ ᱞᱟᱹᱜᱤᱫ ᱠᱚ ᱦᱤᱡᱩᱜ ᱠᱟᱱ ᱛᱟᱦᱮᱸᱫ᱾ ᱜᱷᱚᱴᱚᱱᱟ ᱫᱚ ᱪᱮᱫ ᱜᱷᱚᱴᱚᱱ ᱫᱚ ᱜᱷᱚᱴᱟᱣ ᱞᱮᱱᱟ ᱜᱚᱝᱠᱮ? ᱦᱮᱸ ᱜᱚᱝᱠᱮ, ᱡᱚᱦᱟᱨ ᱜᱮ᱾ ᱢᱤᱫᱴᱟᱝ ᱠᱟᱛᱷᱟᱧ ᱞᱟᱹᱭᱮᱫ ᱛᱟᱵᱚᱱᱟ᱾ ᱞᱟᱹᱭ ᱵᱚᱞᱛᱮ ᱟᱹᱰᱤ ᱟᱹᱲᱤᱥᱟᱱ ᱠᱟᱛᱷᱟ ᱠᱟᱱᱟ, ᱢᱟᱱᱮ ᱟᱹᱰᱤ ᱫᱩᱠ ᱨᱮᱱᱟᱝ ᱠᱟᱛᱷᱟ᱾ ᱫᱩᱠ ᱫᱚ ᱱᱤᱝᱠᱟᱹ, ᱟᱞᱮ ᱢᱤᱫᱴᱟᱝ ᱮᱣᱟᱨᱱᱮᱥ ᱠᱮᱢᱯ ᱞᱮ ᱪᱟᱞᱟᱣ ᱞᱮᱱᱟ᱾ ᱦᱟᱱᱮ 22 ᱥᱟᱞ ᱠᱷᱚᱱ ᱢᱤᱫᱴᱟᱝ ᱱᱚᱝᱠᱟ ᱜᱮ ᱮᱣᱟᱨᱱᱮᱥ ᱠᱮᱢᱯ ᱪᱟᱞᱟᱣ ᱤᱫᱤ ᱦᱩᱭᱩᱜ ᱠᱟᱱ ᱛᱟᱦᱮᱸᱫ, ᱡᱮ ᱟᱵᱚ ᱥᱚᱢᱟᱡᱽ ᱨᱮ ᱢᱤᱫᱴᱟᱝ ᱚᱱᱟ ᱪᱷᱟᱯᱚᱞ ᱡᱟᱦᱟᱸ ᱠᱚ ᱢᱮᱱᱮᱫ ᱫᱚ, ᱱᱚᱣᱟ ᱚᱨᱠᱮᱥᱴᱟᱨ ᱤᱫᱤ ᱠᱟᱛᱮᱫ ᱟᱵᱚᱨᱮᱱ ᱡᱩᱣᱟᱹᱱ ᱠᱩᱲᱤ ᱜᱤᱫᱽᱨᱟᱹ, ᱠᱚᱲᱟ ᱜᱤᱫᱽᱨᱟᱹ ᱠᱚ ᱟᱹᱰᱤ ᱡᱳᱨ ᱠᱚ ᱵᱟᱹᱲᱤᱡᱚᱜ ᱠᱟᱱ ᱛᱟᱵᱚᱱᱟ᱾ ᱚᱱᱟ ᱥᱟᱶᱛᱮ ᱚᱱᱮ ᱡᱮ ᱦᱟᱺᱰᱤ ᱯᱟᱹᱣᱨᱟᱹ ᱟᱹᱠᱷᱨᱤᱧᱚᱜ ᱠᱟᱱ ᱵᱚᱞ ᱠᱷᱮᱞ ᱧᱩᱛᱩᱢ ᱛᱮ, ᱚᱱᱟ ᱨᱮᱭᱟᱜ ᱜᱮ ᱟᱞᱮ ᱮᱣᱟᱨᱱᱮᱥ ᱠᱮᱢᱯ ᱞᱮ ᱪᱟᱞᱟᱣ ᱞᱮᱱᱟ ᱵᱟᱨᱭᱟ ᱥᱚᱝᱜᱚᱴᱷᱚᱱ ᱠᱷᱚᱱ, ᱵᱷᱟᱨᱚᱛ ᱡᱟᱠᱟᱛ ᱯᱟᱹᱴᱷᱩᱣᱟᱹ ᱜᱟᱶᱛᱟ ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱚᱱᱟᱨᱮ ᱤᱧᱤᱧ ᱛᱟᱦᱮᱸ ᱠᱟᱱᱟ ᱵᱤᱥᱱᱩᱯᱩᱨ ᱛᱚᱞᱞᱟᱴ ᱯᱟᱨᱟᱱᱤᱠ ᱦᱤᱥᱟᱹᱵ ᱛᱮ ᱜᱳᱯᱟᱞ ᱦᱮᱢᱵᱨᱚᱢ, ᱟᱨ ᱯᱟᱛᱨᱚ ᱥᱟᱦᱮᱨ ᱢᱩᱞᱩᱠ ᱨᱮᱱ ᱢᱩᱞᱩᱠ ᱯᱟᱨᱜᱟᱱᱟ ᱵᱟᱵᱟᱭ ᱛᱟᱦᱮᱸ ᱠᱟᱱᱟ ᱱᱚᱨᱮᱥ ᱪᱚᱱᱫᱨᱚ ᱴᱩᱰᱩ᱾ ᱩᱱᱠᱩ ᱵᱟᱝ ᱠᱚ ᱵᱟᱛᱟᱣ ᱞᱮᱫ ᱞᱮᱭᱟ, ᱮᱢᱚᱱ ᱵᱷᱟᱵᱛᱮ ᱚᱸᱰᱮ ᱢᱤᱫᱴᱟᱝ ᱤᱭᱟᱹ ᱠᱚ ᱥᱨᱤᱥᱴᱤ ᱠᱮᱫᱟ, ᱢᱟᱱᱮ ᱟᱭᱳ ᱦᱚᱲ ᱠᱚ, ᱢᱟᱱᱮ ᱨᱚᱲ ᱜᱮ ᱵᱟᱝ ᱠᱚ ᱨᱚᱲ ᱦᱚᱪᱚᱣᱟᱜ ᱞᱮᱭᱟ᱾ ᱟᱫᱚ ᱚᱱᱮ ᱪᱮᱫ ᱵᱚᱱ ᱢᱮᱱᱟ, ᱥᱮᱛᱟ ᱞᱮᱠᱟ ᱞᱟᱜᱟ ᱠᱟᱛᱮᱫ ᱠᱚ ᱵᱤᱫᱟᱹᱭ ᱠᱮᱫ ᱞᱮᱭᱟ᱾ ᱟᱹᱰᱤ ᱫᱩᱠ ᱦᱟᱨᱠᱮᱛ ᱛᱟᱞᱟ ᱛᱮᱞᱮ ᱦᱮᱡ ᱥᱮᱴᱮᱨ ᱮᱱᱟ᱾ ᱱᱚᱜᱼᱚᱭ ᱡᱮ ᱟᱯᱮ ᱱᱚᱜᱼᱚᱭ ᱫᱟ ᱦᱩᱞ ᱱᱤᱭᱩᱡᱽ ᱢᱤᱫᱴᱟᱝ ᱤᱭᱟᱹᱭ ᱦᱟᱛᱟᱣ ᱮᱫᱟ, ᱦᱚᱸᱜᱼᱚ ᱱᱚᱣᱟ ᱟᱹᱰᱤ ᱱᱟᱯᱟᱭ ᱤᱧ ᱫᱩᱧ ᱢᱚᱱᱮᱭᱟ᱾ ᱱᱚᱜᱼᱚ ᱱᱚᱣᱟ ᱠᱚᱜᱮ ᱡᱮᱢᱚᱱ ᱯᱨᱚᱪᱟᱨᱚᱜ ᱛᱟᱵᱚᱱ ᱢᱟ᱾ ᱟᱵᱚᱨᱮᱱ ᱥᱩᱥᱟᱹᱨᱤᱭᱟᱹ ᱠᱚ ᱟᱹᱰᱤ ᱡᱟᱭᱜᱟ ᱨᱮᱠᱚ ᱚᱯᱚᱫᱚᱥᱴᱚ ᱦᱚᱪᱚᱜ ᱠᱟᱱᱟ᱾ ᱜᱚᱢᱠᱮ, ᱚᱸᱰᱮ ᱯᱮ ᱪᱟᱞᱟᱣ ᱞᱮᱱ ᱛᱟᱵᱚᱱ ᱫᱚ ᱦᱟᱸᱜ, ᱚᱸᱰᱮ ᱫᱚ ᱟᱫᱚ ᱡᱟᱦᱟᱸᱭ ᱠᱚ ᱫᱩ ᱫᱮᱞᱟᱣᱟᱫ ᱯᱮ ᱛᱟᱦᱮᱸᱫ ᱥᱮ ᱟᱯᱮ ᱛᱮᱜᱮ ᱯᱮ ᱪᱟᱞᱟᱣ ᱟᱠᱟᱱ ᱛᱟᱦᱮᱸᱫ? ᱵᱟᱝ, ᱟᱫᱚ ᱚᱸᱰᱮ ᱢᱟᱹᱡᱷᱤ ᱵᱟᱵᱟ ᱛᱟᱠᱚ ᱜᱮᱠᱚ ᱫᱮᱞᱟᱣᱟᱫ ᱞᱮ ᱛᱟᱦᱮᱸᱫ᱾ ᱢᱮᱱ ᱫᱟᱠᱚ, "ᱵᱟᱹᱵᱩ, ᱛᱟᱦᱞᱮ ᱦᱤᱡᱩᱜ ᱛᱟᱵᱚᱱ ᱯᱮ᱾" ᱟᱫᱚ ᱟᱠᱚᱣᱟᱜ ᱫᱩ ᱫᱮᱞᱟ ᱛᱮᱜᱮ᱾ ᱟᱫᱚ ᱚᱸᱰᱮ ᱢᱤᱫᱴᱟᱝ ᱡᱤᱱᱤᱥ ᱞᱟᱹᱭ ᱫᱟᱹᱧ, ᱱᱚᱣᱟ ᱫᱚ ᱟᱵᱚ ᱥᱟᱱᱛᱟᱲ ᱥᱚᱢᱟᱡᱽ ᱨᱮᱭᱟᱜ ᱥᱮᱨᱣᱟ ᱞᱮᱠᱟᱛᱮ ᱤᱧ ᱫᱚ ᱦᱚᱭᱛᱳᱧ ᱞᱟᱹᱭ ᱮᱫᱟ᱾ ᱛᱤᱱᱟᱹᱜ ᱴᱟ ᱥᱮᱨᱣᱟ ᱤᱧ ᱫᱚ ᱥᱚᱢᱯᱩᱨᱱᱚᱧ ᱵᱟᱲᱟᱭᱟ ᱱᱚᱝᱠᱟ ᱫᱚ ᱵᱟᱝ, ᱟᱨ ᱵᱟᱹᱧ ᱵᱟᱲᱟᱭᱟ ᱱᱚᱝᱠᱟ ᱦᱚᱸ ᱵᱟᱝ᱾ ᱟᱫᱚ ᱱᱚᱰᱮ ᱢᱤᱫᱴᱟᱝ ᱟᱛᱩ ᱨᱮ ᱯᱮᱭᱟ ᱢᱟᱹᱡᱷᱤ ᱢᱮᱱᱟᱜ ᱠᱚᱣᱟ᱾ ᱚᱸᱰᱮ ᱟᱞᱮ ᱡᱟᱦᱟᱸ ᱥᱤᱥᱴᱮᱢ ᱞᱮ ᱪᱟᱹᱭ ᱞᱮᱱᱟ, ᱡᱮ ᱩᱠᱩᱨ ᱛᱟᱯᱮ ᱞᱚᱴᱟ ᱫᱟᱜ ᱟᱨ ᱩᱠᱩᱨ ᱛᱟᱯᱮ ᱠᱤᱛᱟᱹ ᱯᱟᱹᱴᱭᱟᱹ, ᱚᱱᱟ ᱠᱚ ᱵᱟᱝᱞᱮ ᱧᱮᱧᱟᱢ ᱮᱫᱟ᱾ ᱚᱱᱟ ᱠᱟᱛᱷᱟ ᱞᱮ ᱢᱮᱱ ᱠᱮᱫᱟ, ᱚᱱᱟ ᱦᱚᱸ ᱵᱟᱠᱚ ᱨᱚᱲ ᱦᱚᱪᱚᱣᱟᱜ ᱞᱮᱭᱟ᱾ ᱱᱚᱜᱼᱚ ᱱᱚᱝᱠᱟᱱ ᱫᱩᱠ ᱨᱮᱭᱟᱜ ᱠᱷᱚᱵᱚᱨ᱾ ᱟᱫᱚ ᱡᱟᱦᱟᱸᱭ ᱦᱚᱦᱚᱣᱟᱫ ᱯᱮ ᱛᱟᱦᱮᱸᱫ, ᱩᱱᱤᱜᱮ ᱚᱱᱠᱟᱭ ᱜᱷᱚᱴᱚᱱᱮ ᱜᱷᱚᱴᱟᱣ ᱠᱮᱫᱟ ᱥᱮ ᱮᱴᱟᱜ ᱦᱮᱸ, ᱩᱱᱤ ᱢᱟᱹᱡᱷᱤ ᱵᱟᱵᱟ ᱛᱟᱠᱚ ᱠᱚ, ᱯᱮᱭᱟ ᱢᱟᱹᱡᱷᱤ ᱢᱮᱱᱟᱜ ᱠᱚᱣᱟ, ᱯᱮᱭᱟ ᱢᱟᱹᱡᱷᱤ ᱵᱟᱵᱟ ᱛᱟᱠᱚ᱾ ᱟᱫᱚ ᱢᱟᱹᱡᱷᱤ ᱵᱟᱵᱟ ᱛᱟᱠᱚ ᱫᱚ ᱚᱸᱰᱮ ᱥᱮᱴᱮᱨ ᱵᱟᱝ ᱠᱚ ᱛᱟᱦᱮᱸ ᱠᱟᱱᱟ᱾ ᱟᱫᱚ ᱩᱱᱠᱩ ᱜᱟᱶᱛᱟ ᱨᱮᱱ ᱠᱚᱲᱟ ᱜᱤᱫᱽᱨᱟᱹ ᱠᱚ ᱢᱮᱱ ᱫᱟᱠᱚ, "ᱟᱞᱮ ᱫᱚ ᱢᱟᱹᱡᱷᱤ ᱵᱟᱵᱟ ᱜᱮ ᱵᱷᱮᱡᱟ ᱟᱠᱟᱫ ᱞᱮᱭᱟᱭ, ᱟᱨ ᱢᱟᱹᱡᱷᱤ ᱵᱟᱵᱟ ᱫᱚ ᱚᱞᱚᱜ ᱯᱟᱲᱦᱟᱜ ᱵᱟᱭ ᱵᱩᱡᱽ ᱛᱟᱞᱮᱭᱟ, ᱩᱱᱤ ᱫᱚ ᱧᱩ ᱦᱟᱺᱰᱤ ᱧᱩ ᱯᱟᱹᱣᱨᱟᱹ ᱨᱮᱜᱮ ᱛᱟᱦᱮᱱᱟᱭ", ᱱᱚᱜᱼᱚ ᱱᱚᱝᱠᱟᱱ ᱠᱟᱛᱷᱟ᱾ ᱦᱮᱸ, ᱟᱫᱚ ᱚᱱᱟ ᱥᱮᱱ ᱛᱚᱨᱟ ᱜᱮ ᱚᱱᱠᱟ ᱠᱚ ᱚᱯᱚᱫᱚᱥᱛᱚ ᱠᱮᱫ ᱯᱮᱭᱟ ᱥᱮ ᱡᱟᱦᱟᱱᱟᱜ ᱜᱟᱯᱟᱞᱢᱟᱨᱟᱣ ᱫᱚᱯᱮ ᱮᱦᱚᱵ ᱞᱮᱫ ᱜᱮᱭᱟ? ᱜᱟᱯᱟᱞᱢᱟᱨᱟᱣ ᱮᱦᱚᱵ ᱵᱚᱞᱛᱮ ᱪᱮᱫ ᱞᱮᱠᱟ? ᱟᱫᱚ ᱵᱟᱨᱭᱟ ᱥᱚᱝᱜᱚᱴᱷᱚᱱ ᱠᱷᱚᱱ ᱞᱮ ᱥᱮᱱ ᱟᱠᱟᱱᱟ᱾ ᱵᱟᱨᱭᱟ ᱥᱚᱝᱜᱚᱴᱷᱚᱱ ᱠᱷᱚᱱ ᱥᱮᱱ ᱠᱟᱱᱟᱞᱮ, ᱢᱤᱫᱴᱟᱝ, ᱢᱟᱱᱮ, ᱟᱵᱚ ᱡᱟᱦᱟᱸ, ᱢᱟᱱᱮ, ᱮᱴᱮᱱᱰᱮᱱᱥ ᱦᱤᱥᱟᱹᱵ ᱛᱮ ᱢᱤᱫᱴᱟᱝ, ᱢᱟᱱᱮ, ᱠᱷᱟᱛᱟ, ᱟᱵᱚ ᱡᱟᱦᱟᱸ ᱵᱚᱱ ᱢᱮᱱᱟ ᱢᱤᱴᱤᱝ ᱨᱮᱡᱩᱞᱮᱥᱚᱱ ᱠᱷᱟᱛᱟ᱾ ᱟᱫᱚ ᱱᱚᱣᱟ ᱠᱷᱟᱛᱟ ᱥᱟᱢᱟᱝ ᱠᱮᱫᱟᱞᱮ ᱯᱳᱭᱞᱳ᱾ ᱥᱟᱢᱟᱝ ᱮᱱ ᱠᱷᱟᱱ ᱜᱮ ᱠᱷᱟᱛᱟ ᱠᱚ ᱧᱮᱞ ᱵᱟᱲᱟ ᱠᱮᱫᱟ ᱡᱮ ᱵᱟᱨᱭᱟ ᱥᱚᱝᱜᱚᱴᱷᱚᱱ ᱨᱮᱱ ᱦᱚᱲ ᱠᱚ ᱦᱮᱡ ᱟᱠᱟᱱᱟ᱾ ᱟᱫᱚ ᱩᱱᱠᱩ ᱠᱚ ᱢᱮᱱᱫᱟ, "ᱟᱞᱮ ᱫᱚ ᱵᱟᱝᱞᱮ ᱥᱳᱭᱟ, ᱟᱜᱮ ᱜᱟᱞᱢᱟᱨᱟᱣ ᱦᱩᱭᱩᱜᱼᱟ, ᱛᱟᱨᱯᱚᱨᱮ ᱞᱮ ᱥᱳᱭᱟ᱾" ᱟᱫᱚᱧ ᱢᱮᱱᱫᱟ, "ᱛᱟᱹᱭ ᱜᱮ ᱛᱟᱦᱚᱞᱮ᱾" ᱟᱫᱚ ᱱᱤᱝᱠᱟᱹ ᱜᱟᱞᱢᱟᱨᱟᱣ ᱫᱚ ᱪᱟᱪᱳᱜ ᱠᱟᱱ ᱛᱟᱦᱮᱸᱫ ᱜᱮ, ᱢᱟᱱᱮ ᱟᱞᱮᱨᱮᱱ ᱡᱟᱦᱟᱸᱭ, ᱢᱟᱱᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱡᱮᱞᱟ ᱨᱮᱱ, ᱢᱟᱱᱮ ᱵᱟᱝ ᱫᱚ ᱠᱚᱱᱵᱷᱮᱱᱟᱨ ᱠᱟᱱ, ᱵᱟᱝ ᱫᱚ ᱪᱤᱞᱤ ᱠᱟᱱᱟ, ᱵᱟᱝ, ᱤᱧ ᱴᱷᱤᱠ ᱵᱟᱹᱧ ᱵᱟᱰᱟᱭᱟ᱾ ᱧᱩᱛᱩᱢ ᱛᱟᱭ ᱫᱚ ᱜᱚᱱᱚᱯᱚᱛᱤ ᱦᱮᱢᱵᱨᱚᱢ᱾ ᱟᱫᱚ ᱩᱱᱤ ᱚᱱᱟ ᱠᱟᱛᱷᱟᱭ ᱮᱦᱚᱵ ᱠᱮᱫᱟ᱾ ᱚᱱᱮ ᱢᱟᱲᱟᱝ ᱨᱤᱧ ᱞᱟᱹᱭ ᱠᱮᱫ ᱞᱮᱠᱟ, ᱟᱫᱚ ᱚᱸᱰᱮ ᱵᱟᱹᱧ ᱪᱟᱞᱟᱜ ᱠᱟᱱᱟ ᱛᱟᱦᱚᱞᱮ᱾ ᱟᱫᱚ ᱚᱱᱟ ᱢᱟᱹᱡᱷᱤ ᱵᱟᱵᱟ ᱩᱠᱩᱨ ᱠᱚ ᱛᱟᱯᱮ, ᱦᱚᱸᱜᱼᱚ ᱱᱚᱣᱟ ᱠᱚ ᱠᱟᱛᱷᱟ ᱢᱮᱱ ᱠᱟᱛᱮ ᱮᱦᱚᱵ ᱠᱮᱫᱟ᱾ ᱟᱫᱚ ᱩᱱᱠᱩ ᱠᱚ ᱢᱮᱱᱫᱟ, ᱟᱞᱮ ᱫᱚ ᱵᱟᱞᱮ ᱥᱳᱭᱟ, ᱚᱠᱚᱭᱴᱟᱝ ᱠᱟᱱᱟᱭ ᱜᱚᱱᱚᱯᱚᱛᱤ ᱦᱮᱢᱵᱨᱚᱢ, ᱩᱱᱤ ᱫᱮᱱ ᱚᱱᱮ ᱢᱤᱫᱴᱟᱝ ᱪᱮᱫ ᱪᱚᱝ, ᱢᱟᱱᱮ ᱪᱮᱫ ᱠᱟᱛᱷᱟ ᱪᱚ ᱢᱤᱫᱴᱟᱝ ᱥᱳᱥᱟᱞ ᱢᱤᱰᱤᱭᱟ ᱨᱮ, ᱢᱟᱱᱮ ᱟᱠᱚᱣᱟᱜ ᱢᱳᱵᱟᱭᱤᱞ ᱨᱮᱠᱚ ᱧᱟᱢ ᱠᱟᱫᱟ᱾ ᱟᱫᱚ ᱠᱚ ᱢᱮᱱᱫᱟ, ᱱᱩᱭ ᱚᱠᱚᱭ ᱠᱟᱱᱟᱭ? ᱟᱫᱚ ᱠᱚ ᱢᱮᱱᱟ, ᱚᱠᱚᱭ ᱠᱟᱱᱟᱭ? ᱟᱫᱚ ᱵᱟᱠᱚ ᱵᱟᱛᱟᱣᱟ, ᱫᱚᱢᱮ ᱦᱩᱭ ᱦᱩᱭ, ᱫᱚᱢᱮ ᱟᱹᱰᱤ ᱡᱳᱨ, ᱢᱟᱱᱮ ᱚᱸᱰᱮ ᱟᱫᱚ ᱵᱟᱢ ᱛᱤᱸᱜᱩ ᱫᱟᱲᱮᱭᱟᱜᱼᱟ᱾ ᱟᱫᱚ ᱚᱱᱠᱟ ᱠᱟᱛᱮ ᱜᱮ ᱚᱠᱚᱭ ᱠᱟᱱᱟ ᱠᱚ ᱱᱚᱰᱮ, ᱟᱫᱚ ᱢᱟᱱᱮ ᱚᱸᱰᱮ ᱛᱤᱨᱯᱚᱞ ᱠᱚ ᱟᱴᱮᱫ ᱞᱮᱱᱟ, ᱚᱸᱰᱮ ᱞᱮ ᱫᱩᱲᱩᱵ ᱞᱮᱱᱟ᱾ ᱢᱟᱱᱮ ᱟᱞᱮ ᱟᱴ ᱡᱚᱱ ᱞᱮᱠᱟᱞᱮ ᱛᱟᱦᱮᱸ ᱠᱟᱱᱟ ᱥᱚᱝᱜᱚᱴᱷᱚᱱ ᱨᱮᱱ᱾ ᱟᱫᱚ ᱩᱱᱠᱩ ᱨᱮᱱ ᱯᱩᱱ ᱦᱚᱲ, ᱟᱵᱚ ᱵᱷᱟᱨᱚᱛ ᱡᱟᱠᱟᱛ ᱠᱷᱚᱱ ᱯᱩᱱ ᱦᱚᱲ, ᱱᱤᱝᱠᱟᱹ ᱠᱟᱛᱮ ᱮᱠᱫᱚᱢ ᱡᱚᱛᱚ ᱠᱚ ᱞᱟᱜᱟ ᱵᱮᱨᱮᱫ ᱠᱮᱫ ᱞᱮᱭᱟ᱾ ᱟᱫᱚ ᱵᱟᱠᱚ ᱛᱟᱲᱟᱢ ᱦᱚᱪᱚᱣᱟᱞᱮ ᱠᱟᱱᱟ᱾ ᱚᱸᱰᱮᱱᱟᱜ ᱜᱷᱚᱴᱚᱱᱟ ᱧᱮᱞ ᱞᱮᱠᱷᱟᱱ ᱟᱫᱚ ᱱᱤᱡᱮ ᱜᱮ ᱢᱮᱫ ᱫᱟᱜ ᱜᱮ ᱡᱚᱨᱚᱜᱼᱟ᱾ ᱱᱚᱜᱼᱚ ᱱᱚᱝᱠᱟᱱ ᱵᱮᱯᱟᱨ, ᱱᱚᱜᱼᱚ ᱱᱚᱣᱟ ᱠᱚ ᱦᱩᱭ ᱠᱟᱱᱟ᱾ ᱟᱫᱚ ᱮᱱ ᱦᱤᱞᱳᱜ ᱫᱚ ᱡᱟᱦᱟᱸ ᱟᱞᱮ ᱯᱟᱛᱨᱚᱥᱟᱨ ᱞᱮ ᱪᱟᱞᱟᱣ ᱞᱮᱱᱟ, ᱚᱱᱟ ᱫᱚ ᱯᱟᱛᱨᱚᱥᱟᱨ ᱢᱩᱞᱩᱠ ᱵᱟᱵᱟᱣᱟᱜ ᱯᱮᱰ ᱨᱮ ᱚᱞ ᱦᱚᱴᱚ ᱦᱩᱭ ᱠᱟᱱᱟ ᱡᱮ ᱟᱞᱮ ᱥᱟᱱᱛᱟᱲ ᱢᱩᱫᱽᱨᱮ ᱡᱟᱦᱟᱸ ᱠᱚᱨᱮ ᱜᱮ ᱦᱚᱸᱜᱼᱚ ᱱᱚᱝᱠᱟᱱᱟᱜ ᱚᱱᱩᱥᱴᱷᱟᱱ ᱠᱚ ᱦᱩᱭᱩᱜ ᱠᱟᱱᱟ, ᱵᱚᱞ ᱠᱷᱮᱞ ᱫᱚ ᱦᱩᱭ ᱦᱚᱪᱚᱱ, ᱢᱮᱱᱠᱷᱟᱱ ᱚᱨᱜᱮᱥᱴᱟᱨ ᱫᱚ ᱟᱞᱚ ᱦᱩᱭᱩᱜ ᱢᱟ ᱥᱟᱨᱟ ᱱᱟᱭᱤᱴ ᱵᱮᱯᱤ ᱫᱚ᱾ ᱮᱠᱟᱞ ᱵᱚᱱᱫᱚ ᱠᱟᱛᱷᱟ ᱫᱚ ᱵᱟᱝ ᱩᱞᱞᱮᱠᱷ ᱠᱟᱱᱟ ᱡᱮ ᱥᱟᱨᱟ ᱱᱟᱭᱤᱴ ᱵᱮᱯᱤ ᱟᱞᱚ ᱪᱟᱞᱟᱜ ᱢᱟ᱾ ᱡᱩᱫᱤ ᱦᱩᱭᱩᱜ ᱠᱷᱟᱱ ᱫᱚ ᱫᱤᱱᱟᱹᱢᱟᱱ ᱦᱩᱭᱩᱜ ᱢᱟ, 2 ᱜᱷᱚᱱᱴᱟ ᱜᱟᱱ ᱦᱩᱭᱩᱜ ᱢᱟ ᱠᱤᱝᱵᱟ 3 ᱜᱷᱚᱱᱴᱟ ᱜᱟᱱ ᱦᱩᱭᱩᱜ ᱢᱟ᱾ ᱦᱮᱸ, ᱱᱤᱭᱟᱹ ᱠᱚ ᱠᱟᱛᱷᱟ ᱩᱞᱞᱮᱠᱷ ᱢᱮᱱᱟᱜᱼᱟ᱾ ᱟᱫᱚ ᱪᱮᱫ ᱤᱧ ᱢᱮᱱᱟ, ᱟᱫᱚ ᱱᱤᱭᱟᱹ ᱠᱷᱚᱱ ᱵᱟᱹᱲᱛᱤ ᱢᱮᱱ ᱨᱮᱭᱟᱜ ᱫᱚ ᱵᱟᱹᱱᱩᱜ ᱟᱠᱟᱫᱟ᱾ ᱟᱫᱚ ᱚᱸᱰᱮ ᱡᱟᱦᱟᱸ ᱯᱮ ᱪᱟᱞᱟᱣ ᱞᱮᱱ ᱫᱚ, ᱚᱸᱰᱮ ᱠᱤ ᱚᱱᱠᱟ ᱵᱚᱞ ᱠᱷᱮᱞᱳᱰ ᱠᱚ, ᱚᱨᱠᱮᱥᱴᱨᱟ ᱠᱚ ᱥᱟᱯᱲᱟᱣ ᱟᱠᱟᱫ ᱛᱟᱦᱮᱸᱫ? ᱦᱮᱸ, ᱥᱟᱯᱲᱟᱣ ᱢᱮᱱᱟᱜᱼᱟ᱾ ᱦᱮᱸ, ᱥᱟᱯᱲᱟᱣ ᱢᱮᱱᱟᱜᱼᱟ᱾ ᱥᱟᱯᱲᱟᱣ ᱟᱠᱟᱫᱟ ᱠᱚ, ᱚᱱᱟ ᱧᱮᱞ ᱠᱟᱛᱮ ᱜᱮ ᱟᱞᱮ ᱫᱚᱞᱮ ᱥᱮᱴᱮᱨ ᱞᱮᱱᱟ, ᱚᱱᱟ ᱦᱚᱸᱞᱮ ᱧᱮᱞ ᱠᱮᱫᱟ᱾ ᱟᱨ ᱦᱚᱸᱜᱼᱚᱭ ᱢᱟᱹᱡᱷᱤ ᱵᱟᱵᱟ ᱛᱟᱹᱠᱤᱱ ᱠᱤᱱ ᱞᱟᱹᱭ ᱞᱮᱫ ᱫᱚ, ᱮᱴᱟᱜ ᱵᱚᱪᱷᱚᱨ ᱱᱚᱝᱠᱟ ᱡᱷᱟᱢᱮᱞᱟ ᱦᱩᱭ ᱞᱮᱱ ᱛᱟᱠᱚᱣᱟ ᱡᱟᱹᱱᱤᱡ ᱠᱷᱟᱱ ᱫᱚ, ᱟᱫᱚ ᱚᱱᱟ ᱤᱭᱟᱹᱛᱮ ᱟᱞᱮ ᱫᱚᱠᱚ ᱫᱩ ᱫᱮᱞᱟᱣᱟᱫ ᱞᱮᱫᱟ᱾ ᱟᱫᱚ ᱫᱟᱹᱭᱤ ᱫᱚ ᱟᱞᱮ ᱠᱚ ᱫᱟᱹᱭᱤ ᱞᱮ ᱞᱟᱹᱜᱤᱫ ᱠᱚ ᱢᱮᱱᱮᱫ ᱮᱫᱟ ᱡᱮ ᱱᱚᱣᱟ ᱱᱩᱠᱩ ᱜᱮᱠᱚ ᱱᱚᱣᱟ ᱠᱷᱮᱞ ᱫᱚᱠᱚ ᱤᱭᱟᱹᱭᱮᱫ ᱛᱟᱵᱚᱱᱟ, ᱱᱚᱥᱴᱚᱭᱮᱫ ᱛᱟᱵᱚᱱᱟ ᱠᱚ᱾ ᱟᱫᱚ ᱩᱱᱠᱩᱣᱟᱜ ᱢᱮᱱ ᱫᱚ ᱪᱮᱫ ᱠᱟᱱᱟ? ᱡᱮ ᱟᱞᱮ ᱫᱚ ᱱᱚᱜᱼᱚᱭ ᱱᱚᱣᱟ ᱡᱟᱦᱟᱸ ᱠᱚᱠᱚ ᱠᱚᱨᱟᱣ ᱮᱫᱟ, ᱚᱱᱟ ᱟᱹᱰᱤ ᱢᱚᱡᱽ ᱞᱮ ᱠᱚᱨᱟᱣ ᱮᱫᱟ, ᱱᱚᱣᱟ ᱨᱮ ᱵᱟᱫᱷᱟ ᱨᱮ ᱪᱮᱫᱟᱜ ᱯᱮ ᱦᱤᱡᱩᱜ ᱠᱟᱱᱟ? ᱥᱮ ᱪᱮᱫ ᱦᱚᱛᱮᱡ ᱛᱮ ᱟᱯᱮ ᱫᱚᱠᱚ ᱱᱚᱜᱼᱚ ᱱᱚᱝᱠᱟ ᱠᱚ ᱦᱮᱨᱮᱥᱢᱮᱱᱴ ᱠᱮᱫ ᱯᱮᱭᱟ, ᱦᱮᱱᱚᱥᱛᱟ ᱠᱮᱫ ᱯᱮᱭᱟ? ᱟᱫᱚ ᱩᱱᱠᱩ ᱫᱚ ᱢᱤᱫᱴᱟᱝ ᱠᱟᱛᱷᱟ ᱠᱚ ᱞᱟᱹᱭ ᱮᱫᱟ, ᱢᱮᱱᱫᱟ, ᱟᱞᱮ ᱪᱮᱫᱟᱜ 6 ᱢᱟᱥ ᱞᱟᱦᱟ ᱠᱷᱚᱱ ᱵᱟᱝ ᱯᱮ ᱵᱟᱲᱟᱭ ᱦᱚᱪᱚ ᱞᱮᱫ ᱞᱮᱭᱟ? 6 ᱢᱟᱥ ᱞᱟᱦᱟ? ᱦᱮᱸ᱾ 6 ᱢᱟᱥ ᱞᱟᱦᱟ ᱫᱚ ᱪᱮᱫᱟᱜ? ᱟᱠᱚ 6 ᱢᱟᱥ ᱞᱟᱦᱟ ᱨᱮ ᱯᱟᱢᱯᱞᱮᱴ ᱠᱚᱠᱚ ᱪᱷᱟᱯᱟᱣ ᱟᱠᱟᱫᱟ ᱥᱮ ᱪᱮᱫ? ᱵᱟᱝ, ᱵᱟᱝ, ᱵᱟᱝ᱾ ᱦᱚᱸᱜᱼᱚ ᱱᱚᱰᱮ ᱜᱮ ᱠᱩᱠᱞᱤ, ᱴᱷᱤᱠ ᱦᱚᱸᱜᱼᱚ ᱱᱚᱰᱮ ᱠᱩᱠᱞᱤ ᱴᱷᱤᱠ ᱵᱮᱱ ᱟᱹᱜᱩ ᱟᱠᱟᱫᱟ᱾ ᱦᱚᱸᱜᱼᱚᱭ ᱟᱫᱚ ᱩᱱ ᱟᱞᱮ ᱞᱮ ᱢᱮᱱᱫᱟ, ᱢᱤᱫᱴᱟᱝ ᱦᱚᱲᱮ ᱨᱩᱣᱟᱹᱜ ᱠᱟᱱ ᱛᱟᱵᱚᱱᱟ, ᱱᱚᱝᱠᱟ ᱩᱫᱟᱦᱚᱨᱚᱱ ᱦᱚᱸ ᱢᱤᱫ ᱜᱤᱫᱽᱨᱟᱹ ᱪᱟᱞᱮ, ᱟᱫᱚ ᱚᱠᱚᱭ ᱟᱸᱡᱚᱢᱟᱭ ᱟᱢᱟᱜ ᱩᱫᱟᱦᱚᱨᱚᱱ, ᱚᱠᱚᱭ ᱟᱸᱡᱚᱢᱟᱭ? ᱮᱠᱫᱚᱢ ᱟᱠᱚ ᱫᱚᱢᱮ ᱠᱚ ᱦᱟᱹᱣ ᱦᱟᱹᱣᱚᱜ ᱠᱟᱱᱟ, ᱢᱮᱱᱫᱟ ᱟᱢᱮᱢ ᱰᱟᱠᱛᱟᱨ ᱴᱷᱮᱱᱮᱢ ᱪᱟᱞᱟᱜᱼᱟ, ᱟᱜᱮᱢ ᱨᱩᱣᱟᱹᱜᱼᱟ ᱥᱮ ᱟᱜᱮ ᱞᱟᱦᱟ ᱛᱮᱜᱮ ᱰᱟᱠᱛᱟᱨ ᱴᱷᱮᱱᱮᱢ ᱪᱟᱞᱟᱜᱼᱟ? ᱟᱞᱮ ᱯᱟᱢᱯᱞᱮᱴ ᱞᱮ ᱧᱮᱞ ᱮᱫᱟ, ᱛᱟᱯᱚᱨᱮ ᱟᱯᱮ ᱨᱮᱱ ᱢᱟᱹᱡᱷᱤ ᱵᱟᱵᱟᱭ ᱞᱟᱹᱭ ᱟᱠᱟᱫ ᱞᱮᱭᱟ, ᱚᱱᱟ ᱦᱚᱛᱮᱡ ᱛᱮᱞᱮ ᱦᱮᱡ ᱟᱠᱟᱱᱟ᱾ ᱟᱫᱚ ᱵᱟᱯᱮ ᱜᱟᱞᱢᱟᱨᱟᱣ ᱦᱚᱪᱚᱣᱟᱞᱮ ᱠᱟᱱᱟ, ᱢᱟ ᱵᱮᱨᱮᱫ ᱪᱟᱞᱟᱜ ᱠᱟᱱᱟᱞᱮ᱾ ᱟᱫᱚ ᱚᱱᱟ ᱵᱮᱨᱮᱫ ᱦᱚᱸ ᱵᱟᱝᱠᱚ ᱵᱮᱨᱮᱫ ᱦᱚᱪᱚᱣᱟᱞᱮ ᱠᱟᱱᱟ᱾ ᱱᱚᱜᱼᱚ ᱱᱚᱣᱟ ᱜᱷᱚᱴᱚᱱᱟ, ᱟᱵᱮᱱ ᱫᱚ ᱱᱤᱥᱪᱚᱭ ᱵᱮᱱ ᱵᱷᱩᱠᱛᱚᱵᱷᱳᱜᱤ ᱠᱟᱱ ᱜᱮᱭᱟ᱾ ᱟᱵᱮᱱᱟᱜ ᱢᱤᱫᱴᱟᱝ ᱤᱭᱩᱴᱩᱵᱽ ᱨᱮᱞᱤᱧ ᱧᱮᱞ ᱞᱮᱫᱟ, ᱟᱵᱮᱱ ᱡᱮ ᱚᱱᱟ ᱢᱚᱞᱚᱝ ᱯᱷᱟᱴᱟᱣ ᱞᱮᱱ ᱛᱟᱵᱮᱱᱟ, ᱚᱱᱟ ᱠᱚ ᱟᱹᱞᱤᱧ ᱞᱤᱧ ᱧᱮᱞ ᱟᱠᱟᱫᱟ ᱟᱵᱮᱱᱟᱜ ᱪᱮᱱᱮᱞ ᱨᱮ᱾ ᱦᱚᱸᱜᱼᱚ ᱱᱚᱝᱠᱟᱱ ᱡᱟᱦᱟᱸᱭ ᱜᱮ ᱥᱟᱶᱛᱟ ᱨᱮᱵᱚᱱ ᱠᱟᱹᱢᱤ ᱠᱟᱱᱟ, ᱟᱫᱚ ᱦᱚᱸᱜᱼᱚ ᱱᱚᱝᱠᱟ ᱫᱩᱠ ᱛᱟᱞᱟ ᱛᱮᱜᱮ ᱠᱟᱹᱢᱤ ᱦᱩᱭᱩᱜ ᱠᱟᱱ ᱛᱟᱵᱚᱱᱟ᱾ ᱟᱫᱚ ᱵᱚᱱ ᱢᱟ ᱟᱫᱚ ᱪᱮᱫ ᱟᱪᱪᱷᱟ, ᱚᱱᱟ ᱛᱟᱭᱱᱚᱢ ᱚᱱᱮ ᱡᱮ ᱠᱟᱹᱣᱡᱟᱹ ᱠᱷᱟᱹᱯᱟᱹᱨᱤ ᱠᱚ ᱟᱯᱮ ᱠᱚ ᱦᱮᱨᱮᱥᱢᱮᱱᱴ ᱠᱮᱫ ᱯᱮᱭᱟ, ᱚᱸᱰᱮ ᱥᱮᱱ ᱠᱟᱛᱮᱫ ᱢᱤᱫ ᱨᱚᱠᱚᱢ ᱠᱚ ᱢᱟᱱᱮ ᱫᱷᱚᱢᱠᱤ ᱠᱚ ᱮᱢᱟᱫ ᱯᱮᱭᱟ, ᱴᱷᱮᱸᱜᱟ ᱞᱟᱹᱴᱷᱤ ᱠᱚ ᱦᱟᱯᱟ ᱠᱚᱠᱚ ᱩᱫᱩᱜ ᱟᱫ ᱯᱮᱭᱟ, ᱟᱯᱮ ᱜᱮ ᱠᱩᱠᱞᱤ ᱨᱮᱠᱚ ᱜᱤᱰᱤ ᱠᱮᱫ ᱯᱮᱭᱟ᱾ ᱚᱱᱟ ᱛᱟᱭᱱᱚᱢ ᱟᱫᱚ ᱪᱮᱫ ᱪᱤᱠᱟᱭᱮᱱᱟ? ᱚᱱᱟ ᱛᱟᱭᱱᱚᱢ ᱟᱨᱦᱚᱸ ᱡᱟᱦᱟᱱᱟᱜ ᱩᱱᱠᱩ ᱥᱟᱶᱛᱮ ᱨᱚᱯᱚᱲ ᱜᱟᱯᱟᱞᱢᱟᱨᱟᱣ ᱦᱩᱭ ᱠᱟᱱᱟ ᱥᱮ ᱵᱟᱝ ᱦᱩᱭ ᱠᱟᱱᱟ ᱱᱤᱛ ᱫᱷᱟᱹᱨᱤᱡ? ᱵᱟᱝ, ᱵᱟᱝ, ᱵᱟᱝ ᱦᱩᱭ ᱠᱟᱱᱟ᱾ ᱟᱞᱮ ᱢᱤᱫᱴᱟᱝ ᱡᱟᱭᱜᱟ ᱨᱮ ᱩᱱ ᱫᱚ ᱫᱟᱜ ᱡᱚᱨᱚ ᱟᱨᱟᱢᱵᱚᱭᱮᱱᱟ᱾ ᱫᱟᱜ ᱡᱚᱨᱚ ᱟᱨᱟᱢᱵᱚ ᱮᱱᱟ, ᱟᱠᱚᱣᱟᱜ ᱜᱮ ᱢᱤᱫᱴᱟᱝ ᱚᱱᱟ ᱤᱭᱟᱹ ᱨᱮᱜᱮ, ᱜᱚᱰᱟ ᱨᱮᱜᱮ ᱢᱤᱫᱴᱟᱝ ᱢᱚᱧᱪᱚ ᱠᱚ ᱵᱮᱱᱟᱣ ᱟᱠᱟᱫᱟ ᱥᱚᱨᱠᱟᱨᱤ ᱠᱷᱚᱱ᱾ ᱚᱱᱟ ᱢᱚᱧᱪᱚ ᱨᱮᱠᱚ ᱞᱟᱜᱟ ᱫᱮᱡ ᱠᱮᱫ ᱞᱮᱭᱟ᱾ ᱟᱨ ᱢᱩᱠ, ᱢᱟᱱᱮ ᱢᱚᱪᱟ ᱨᱮ ᱠᱷᱤᱥᱛᱤ, ᱟᱫᱚ ᱟᱞᱮ ᱫᱚ ᱪᱩᱯ ᱴᱤᱢ ᱨᱮ, ᱟᱫᱚ ᱢᱟᱱᱮ ᱡᱟᱦᱟᱱᱤᱡ ᱞᱮᱠᱟ, ᱢᱟᱱᱮ ᱫᱟᱞ ᱡᱟᱣᱨᱟ ᱟᱠᱟᱫ ᱞᱮ ᱞᱮᱠᱟ᱾ ᱟᱨ ᱜᱚᱜᱚ ᱦᱚᱲ ᱛᱮᱠᱚ ᱜᱷᱮᱨᱟᱣ ᱮᱥᱮᱫ ᱟᱠᱟᱫ ᱞᱮᱭᱟ ᱪᱟᱹᱨᱫᱤᱠᱮ᱾ ᱦᱚᱭᱛᱳ ᱪᱷᱚᱵᱤ ᱫᱚ ᱧᱮᱞ ᱟᱠᱟᱫᱟ ᱵᱮᱱ ᱥᱮ ᱵᱟᱝ ᱠᱤ ᱡᱟᱹᱱᱤ, ᱪᱷᱚᱵᱤ ᱢᱤᱫᱴᱟᱝ ᱦᱚᱭᱛᱳ ᱪᱷᱳᱴᱴᱚ ᱪᱷᱚᱵᱤ ᱠᱚ ᱮᱢ ᱠᱟᱫᱟ, ᱢᱟᱨᱟᱝ ᱪᱷᱚᱵᱤ ᱫᱚ ᱵᱟᱠᱚ ᱮᱢ ᱠᱟᱫᱟ, ᱪᱷᱳᱴᱳ ᱠᱚᱭᱮᱠ ᱡᱚᱱᱟᱜ ᱤᱭᱟᱹ ᱢᱮᱱᱟᱜᱼᱟ᱾ ᱵᱟᱠᱷᱟᱱ ᱟᱞᱮ ᱡᱟ ᱠᱚ ᱜᱷᱮᱨᱟᱣ ᱞᱮᱫ ᱞᱮᱭᱟ, ᱢᱟᱱᱮ ᱯᱮᱭᱟ ᱟᱠᱚ ᱴᱚᱞᱟ, ᱚᱱᱟ ᱯᱮᱭᱟ ᱴᱚᱞᱟ ᱨᱮᱱ ᱦᱚᱲ ᱜᱮ ᱢᱟᱱᱮ ᱦᱮᱡ ᱠᱟᱛᱮ, ᱜᱚᱜᱚ ᱦᱚᱲ, ᱚᱱᱟ ᱫᱚ ᱵᱮᱥᱤ ᱠᱚᱨᱮ, ᱟᱫᱚ ᱛᱟᱦᱚᱞᱮ ᱟᱞᱮ ᱪᱮᱫ ᱦᱚᱸ ᱵᱟᱞᱮ ᱢᱮᱱ ᱫᱟᱲᱮᱭᱟᱜ ᱠᱟᱱᱟ᱾ ᱵᱟᱵᱟ ᱦᱚᱲ ᱫᱚ ᱥᱩᱫᱷᱩ ᱦᱟᱜ ᱫᱚᱠᱚ ᱢᱮᱱᱫᱟ, ᱛᱟᱨ ᱢᱟᱱᱮ ᱚᱱᱟ ᱫᱚ ᱞᱟᱦᱟ ᱟᱞᱮ ᱡᱚᱛᱚ ᱴᱩᱠᱩ ᱫᱷᱟᱨᱚᱱᱟ ᱦᱩᱭᱱᱟ, ᱢᱟᱱᱮ ᱤᱧᱟᱹᱝ ᱵᱮᱠᱛᱤᱜᱚᱛᱚ ᱫᱷᱟᱨᱚᱱᱟ, ᱟᱞᱮᱭᱟᱜ ᱫᱚ ᱵᱟᱝ ᱤᱧ ᱞᱟᱹᱭᱫᱟ, ᱤᱧᱟᱹᱝ ᱵᱮᱠᱛᱤᱜᱚᱛᱚ ᱫᱷᱟᱨᱚᱱᱟ, ᱱᱚᱣᱟ ᱫᱚ ᱠᱳᱱᱳ ᱞᱟᱦᱟ ᱠᱷᱚᱱ ᱯᱮᱠᱴ ᱛᱟᱦᱮᱸ ᱠᱟᱱᱟ, ᱱᱚᱣᱟ ᱫᱚ ᱨᱟᱡᱽᱟᱹᱨᱤ ᱯᱮᱠᱴ ᱛᱮ ᱱᱚᱣᱟ ᱫᱚ ᱦᱩᱭᱩᱜ ᱠᱟᱱᱟ᱾ ᱤᱧ ᱢᱟᱱᱮ ᱱᱚᱣᱟ ᱤᱧᱟᱹᱜ ᱢᱟᱱᱮ ᱵᱮᱠᱛᱤᱜᱚᱛᱚ ᱫᱷᱟᱨᱚᱱᱟ᱾ ᱯᱨᱤ ᱯᱞᱮᱱᱤᱝ ᱠᱟᱛᱮ ᱜᱮ ᱟᱯᱮ ᱚᱱᱠᱟ ᱠᱚ ᱦᱮᱨᱮᱥᱢᱮᱱᱴ ᱠᱮᱫ ᱯᱮᱭᱟ᱾ ᱦᱮᱸ, ᱱᱚᱣᱟ ᱚᱱᱟ ᱛᱟᱭᱱᱚᱢ ᱟᱯᱮ ᱪᱮᱫ ᱯᱮ ᱥᱴᱮᱯ ᱯᱮ ᱦᱟᱛᱟᱣ ᱠᱮᱫᱟ ᱱᱤᱛ ᱫᱷᱟᱹᱨᱤᱡ ᱛᱮ? ᱱᱤᱛ ᱫᱷᱟᱹᱨᱤᱡ ᱛᱮᱫᱚ ᱚᱱᱮ ᱮᱱᱟᱱ ᱨᱮᱞᱟᱝ ᱨᱚᱯᱚᱲᱮᱱ ᱡᱮ ᱚᱱᱟ ᱮᱱ ᱦᱤᱞᱳᱜ ᱡᱮᱞᱟ ᱯᱟᱨᱜᱟᱱᱟ ᱫᱚᱥᱟᱨ ᱦᱤᱞᱳᱜ ᱟᱹᱞᱤᱧ, ᱚᱱᱟ ᱫᱚ 17 ᱛᱟᱹᱨᱤᱠᱷ ᱨᱮ ᱜᱷᱚᱴᱚᱱᱟ ᱜᱷᱚᱴᱟᱣᱱᱟ᱾ 18 ᱛᱟᱹᱨᱤᱠᱷ ᱨᱮ ᱡᱮᱞᱟ ᱯᱟᱨᱜᱟᱱᱟ ᱴᱷᱮᱱ ᱞᱤᱧ ᱯᱷᱳᱱ ᱠᱟᱫᱟ᱾ ᱡᱮᱞᱟ ᱯᱟᱨᱜᱟᱱᱟ ᱯᱷᱳᱱ ᱠᱟᱛᱮᱫ, ᱡᱮᱞᱟ ᱯᱟᱨᱜᱟᱱᱟ ᱢᱮᱱᱫᱟ, "ᱴᱷᱤᱠ ᱟᱪᱷᱮ, ᱱᱚᱣᱟ ᱤᱧ ᱵᱮᱵᱚᱥᱛᱷᱟ ᱦᱟᱛᱟᱣ ᱜᱮ ᱞᱟᱜᱟᱣ ᱤᱧᱟᱹ, ᱵᱟᱠᱷᱟᱱ ᱛᱚ ᱤᱧ ᱯᱚᱨᱤᱥᱠᱟᱨ ᱤᱧ ᱢᱮᱛᱟᱭ ᱠᱟᱱᱟ, ᱡᱮᱞᱟ ᱯᱟᱨᱜᱟᱱᱟ ᱵᱟᱵᱟᱧ ᱢᱮᱛᱟᱭ ᱠᱟᱱᱟ, ᱤᱧ ᱫᱚ ᱟᱫᱚ ᱯᱟᱨᱟᱱᱤᱠ ᱯᱚᱫᱽ ᱫᱚ ᱵᱟᱹᱧ ᱫᱚᱦᱚᱭᱟ, ᱵᱟᱹᱧ ᱛᱟᱦᱮᱱᱟ, ᱤᱧ ᱫᱚ ᱠᱟᱹᱢᱤ ᱠᱟᱛᱮ ᱡᱚᱢ ᱜᱤᱫᱽᱨᱟᱹ ᱠᱟᱹᱱᱟᱹᱧ, ᱠᱟᱹᱢᱤ ᱠᱟᱛᱮ ᱤᱧ ᱡᱚᱢᱟ, ᱟᱹᱰᱤ ᱱᱟᱯᱟᱭ ᱨᱤᱧ ᱛᱟᱦᱮᱱᱟ, ᱤᱧ ᱫᱚ ᱥᱟᱶᱛᱟ ᱯᱷᱟᱶᱛᱟ ᱫᱚ ᱟᱫᱚ ᱤᱧᱟᱹᱜ ᱵᱟᱹᱱᱩᱜ ᱛᱤᱧᱟᱹ᱾" ᱟᱫᱚ ᱤᱱᱟᱹ ᱢᱮᱱ ᱠᱟᱛᱮ ᱟᱫᱚ ᱢᱮᱱᱫᱟ, "ᱵᱟᱝ ᱵᱟᱹᱵᱩ, ᱟᱞᱚᱢ ᱟᱹᱲᱤᱥᱚᱜᱼᱟ, ᱤᱧᱤᱧ ᱪᱟᱞᱟᱜ ᱠᱟᱱᱟ, ᱟᱢ ᱛᱟᱦᱮᱱ ᱢᱮ ᱛᱮᱦᱮᱧ ᱫᱚ, ᱟᱨ ᱛᱷᱟᱱᱟ ᱨᱮ ᱢᱤᱫᱴᱟᱝ ᱞᱤᱠᱷᱤᱛᱚ ᱚᱵᱷᱤᱡᱳᱜᱽ ᱞᱟᱝ ᱮᱢ ᱦᱚᱴᱚ ᱠᱟᱜᱼᱟ᱾ ᱡᱩᱫᱤ ᱢᱩᱞᱩᱠ ᱵᱟᱵᱟ ᱵᱟᱝ, ᱟᱭᱟᱜ ᱯᱮᱰ ᱨᱮ ᱡᱩᱫᱤ ᱵᱟᱭ ᱮᱢᱟ, ᱤᱧ ᱯᱮᱰ ᱤᱧ ᱤᱫᱤ ᱫᱟᱨᱟᱭᱮᱫᱟ, ᱚᱸᱰᱮ ᱜᱮ ᱞᱤᱠᱷᱤᱛᱚ ᱢᱤᱫᱴᱟᱝ ᱚᱵᱷᱤᱡᱳᱜᱽ ᱞᱟᱝ ᱮᱢ ᱦᱚᱴᱚ ᱠᱟᱜᱼᱟ᱾" ᱟᱫᱚ ᱚᱱᱟ ᱞᱮᱠᱟᱛᱮ ᱟᱫᱚ ᱪᱟᱞᱟᱣ ᱦᱩᱭᱱᱟ, 4ᱴᱮ ᱥᱚᱢᱚᱭ ᱞᱮ ᱪᱟᱞᱟᱣ ᱮᱱᱟ᱾ 4ᱴᱮ ᱥᱚᱢᱚᱭ ᱪᱟᱞᱟᱣ ᱠᱟᱛᱮᱫ ᱟᱫᱚ ᱚᱱᱟ ᱟᱹᱰᱤ ᱦᱚᱲ ᱠᱚ ᱜᱚᱲᱚᱣᱟᱫ ᱞᱮᱭᱟ, ᱱᱚᱣᱟ ᱮᱴᱟᱜ ᱢᱩᱞᱩᱠ ᱠᱷᱚᱱ, ᱯᱩᱲᱥᱤ ᱢᱩᱞᱩᱠ᱾ ᱟᱞᱮᱭᱟᱜ ᱢᱩᱞᱩᱠ ᱨᱮᱫᱚ ᱦᱚᱲ ᱠᱚᱢ ᱜᱮᱭᱟ ᱠᱚ, ᱠᱚᱢ ᱜᱮᱠᱚ ᱵᱟᱠᱚ ᱥᱮᱱ ᱟᱠᱟᱱᱟ, ᱠᱤᱱᱛᱩ ᱯᱩᱲᱥᱤ ᱢᱩᱞᱩᱠ ᱠᱷᱚᱱ ᱫᱚ ᱵᱷᱟᱜᱮ ᱜᱮ ᱦᱚᱲ ᱠᱚ ᱜᱚᱲᱚᱣᱟᱫ ᱞᱮ ᱛᱟᱦᱮᱸᱫ᱾ ᱱᱚᱜᱼᱚᱭ ᱡᱮ ᱩᱱᱠᱩᱣᱟᱜ ᱱᱤᱛ ᱪᱷᱤ ᱪᱷᱤ ᱦᱩᱭᱩᱜ ᱠᱟᱱᱟ, ᱛᱷᱩ ᱛᱷᱩ ᱦᱩᱭᱩᱜ ᱠᱟᱱᱟ, ᱟᱫᱚ ᱩᱱᱠᱩ ᱱᱤᱛ ᱦᱚᱸ ᱠᱤ ᱵᱟᱝ ᱠᱚ ᱵᱩᱡᱷᱟᱹᱣ ᱫᱟᱲᱮᱭᱟᱜ ᱠᱟᱱᱟ ᱡᱮ ᱟᱞᱮ ᱵᱟᱹᱲᱤᱡ ᱞᱮ ᱠᱟᱹᱢᱤᱭᱮᱫᱼᱟ, ᱱᱚᱣᱟ ᱫᱚ ᱴᱷᱤᱠ ᱵᱟᱝ ᱦᱩᱭᱩᱜ ᱠᱟᱱᱟ? ᱮᱠᱮ ᱵᱚᱞ ᱠᱷᱮᱞ ᱦᱩᱭᱩᱜ ᱠᱟᱱ, ᱵᱚᱞ ᱠᱷᱮᱞ ᱨᱮ ᱦᱟᱺᱰᱤ ᱯᱟᱹᱣᱨᱟᱹ ᱢᱟ ᱟᱹᱠᱷᱨᱤᱧᱚᱜ ᱠᱟᱱ ᱜᱮ, ᱱᱚᱣᱟ ᱢᱤᱫᱴᱮᱱ ᱵᱟᱹᱲᱤᱡ ᱫᱤᱠ᱾ ᱵᱚᱞ ᱠᱷᱮᱞ ᱦᱩᱭᱩᱜ ᱠᱟᱱᱟ, ᱱᱚᱣᱟ ᱢᱟ ᱵᱷᱟᱞᱤ ᱫᱤᱠ ᱠᱟᱱᱟ, ᱢᱮᱱᱠᱷᱟᱱ ᱦᱟᱸᱰᱮ ᱦᱟᱺᱰᱤ ᱯᱟᱹᱣᱨᱟᱹ ᱟᱹᱠᱷᱨᱤᱧᱚᱜ ᱠᱟᱱᱟ, ᱚᱨᱠᱮᱥᱴᱨᱟ ᱦᱩᱭᱩᱜ ᱠᱟᱱᱟ, ᱪᱷᱟᱯᱚᱞ ᱦᱩᱭᱩᱜ ᱠᱟᱱᱟ, ᱪᱷᱟᱹᱯᱨᱤ ᱦᱩᱭᱩᱜ ᱠᱟᱱᱟ, ᱩᱱᱠᱩ ᱠᱤ ᱱᱚᱣᱟ ᱜᱮᱭᱟᱱ, ᱱᱚᱣᱟ ᱵᱳᱫᱷ ᱱᱤᱛ ᱦᱚᱸ ᱵᱟᱝ ᱥᱮᱴᱮᱨ ᱟᱠᱚ ᱠᱟᱱᱟ? ᱟᱫᱚ ᱪᱮᱫ ᱞᱤᱧ ᱞᱟᱹᱭᱟ ᱜᱚᱝᱠᱮ, ᱚᱱᱠᱟᱱ ᱠᱚ ᱮᱢᱚᱱ ᱡᱩᱣᱟᱹᱱ ᱜᱤᱫᱽᱨᱟᱹ ᱠᱚ ᱦᱩ ᱦᱩ ᱠᱚ ᱞᱟᱜᱟᱜ ᱠᱟᱱᱟ᱾ ᱟᱫᱚ ᱚᱸᱰᱮ ᱡᱮ ᱪᱮᱫ ᱵᱮᱱ ᱢᱮᱱᱟ, ᱢᱟᱱᱮ ᱚᱱᱠᱟᱱ ᱜᱮᱭᱟᱱ ᱦᱚᱲ ᱫᱚ ᱵᱟᱝᱞᱤᱧ ᱧᱮᱧᱟᱢ ᱞᱮᱫ ᱠᱚᱣᱟ ᱩᱱ ᱚᱠᱛᱚ ᱨᱮᱫᱚ ᱟᱨᱠᱤ, ᱩᱱ ᱚᱠᱛᱚ ᱨᱮᱫᱚ ᱵᱟᱞᱤᱧ ᱧᱮᱧᱟᱢ ᱞᱮᱫ ᱠᱚᱣᱟ ᱡᱮ ᱢᱤᱫᱴᱟᱝ ᱜᱤᱫᱽᱨᱟᱹ ᱦᱟᱜ ᱮ ᱢᱮᱱᱟ, ᱱᱚᱣᱟ ᱫᱚ ᱟᱵᱚ ᱥᱚᱢᱟᱡᱽ ᱨᱮᱱ ᱠᱟᱱ ᱜᱮ, ᱡᱟᱦᱟᱸ ᱥᱚᱝᱜᱚᱴᱷᱚᱱ ᱠᱷᱚᱱ ᱜᱮᱠᱚ ᱦᱮᱡ ᱟᱠᱟᱱ, ᱟᱵᱚᱣᱟᱜ ᱥᱚᱢᱟᱡᱽ ᱨᱮᱱ ᱠᱟᱱᱟ ᱠᱚ, ᱱᱟᱭᱛᱮ ᱱᱟᱯᱟᱭ ᱛᱮ ᱫᱮᱵᱚᱱ ᱪᱮᱫ ᱠᱚ ᱞᱟᱹᱭᱮᱫᱟ, ᱫᱮᱵᱚᱱ ᱟᱸᱡᱚᱢ ᱞᱮᱜᱮ, ᱦᱚᱸᱜᱼᱚ ᱱᱚᱣᱟ ᱠᱚ ᱮᱠᱫᱚᱢ ᱵᱟᱹᱱᱩᱜᱼᱟ᱾ ᱱᱚᱝᱠᱟᱱ ᱢᱟᱱᱚᱥᱤᱠᱚᱛᱟ ᱵᱟᱝᱞᱤᱧ ᱧᱮᱧᱟᱢ ᱞᱮᱫᱟ᱾ ᱛᱟᱦᱚᱞᱮ ᱟᱵᱚ ᱦᱟᱯᱮᱱ ᱫᱤᱱ ᱚᱠᱚᱭ ᱠᱚ ᱠᱟᱹᱢᱤ ᱛᱟᱵᱚᱱᱟ ᱱᱚᱣᱟ ᱥᱚᱢᱟᱡᱽ ᱞᱟᱹᱜᱤᱫ ᱛᱮ? ᱱᱚᱣᱟ ᱤᱧ ᱟᱹᱰᱤ ᱫᱩᱠ ᱛᱟᱞᱟᱛᱮ ᱢᱤᱫᱴᱟᱝ ᱠᱟᱛᱷᱟᱧ ᱞᱟᱹᱭᱮᱫᱟ ᱡᱮ ᱚᱠᱚᱭ ᱠᱚ ᱠᱟᱹᱢᱤ ᱛᱟᱵᱚᱱᱟ ᱟᱵᱚᱣᱟᱜ? ᱚᱠᱚᱭ ᱦᱚᱸ ᱵᱟᱝ ᱠᱚ ᱞᱟᱦᱟᱜᱼᱟ᱾ ᱢᱟᱱᱮ ᱱᱩᱱᱟᱹᱜ ᱢᱟᱱᱮ ᱦᱮᱠᱮᱞ ᱧᱟᱢ ᱠᱟᱛᱮ ᱫᱚ ᱵᱟᱠᱚ ᱞᱟᱦᱟᱜᱼᱟ᱾ ᱟᱹᱞᱤᱧ ᱦᱚᱸᱛᱚ ᱞᱤᱧ ᱢᱮᱱᱫᱟ᱾ ᱟᱵᱚ ᱥᱟᱱᱛᱟᱲ ᱥᱚᱢᱟᱡᱽ ᱢᱟ ᱦᱟᱸᱜ ᱯᱟᱨᱜᱟᱱᱟ ᱥᱤᱥᱴᱮᱢ ᱛᱮ ᱪᱟᱹᱞᱩᱜᱼᱟ, ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜᱼᱟ, ᱢᱟᱹᱡᱷᱤ ᱢᱮᱱᱟᱜ ᱠᱚᱣᱟ, ᱯᱟᱨᱜᱟᱱᱟ ᱢᱮᱱᱟᱜ ᱠᱚᱣᱟ᱾ ᱟᱫᱚ ᱚᱱᱟ ᱥᱤᱥᱴᱮᱢ ᱞᱮᱠᱟᱛᱮ ᱡᱟᱦᱟᱱᱟᱜ ᱠᱟᱹᱢᱤ ᱦᱚᱨᱟ ᱦᱟᱛᱟᱣ ᱮᱫᱟ ᱯᱮ ᱥᱮ ᱵᱟᱝ? ᱚᱸᱰᱮᱱᱤᱡ ᱢᱟᱹᱡᱷᱤ ᱥᱟᱵ ᱫᱩᱲᱩᱵ ᱞᱮᱠᱟ ᱡᱮ ᱱᱚᱣᱟ ᱪᱮᱠᱟᱛᱮ ᱦᱩᱭᱱᱟ, ᱱᱚᱜᱼᱚ ᱱᱚᱣᱟ ᱜᱷᱚᱴᱚᱱ, ᱡᱟᱦᱟᱸ ᱫᱚ ᱵᱟᱝ ᱜᱷᱚᱴᱟᱜ ᱞᱟᱹᱠᱛᱤ ᱛᱟᱦᱮᱸ ᱠᱟᱱᱟ, ᱱᱚᱝᱠᱟᱱᱟᱜ ᱜᱷᱚᱴᱚᱱ ᱜᱷᱚᱴᱟᱣᱮᱱ ᱫᱚ, ᱱᱚᱣᱟ ᱠᱚ ᱵᱮᱵᱚᱥᱛᱷᱟ ᱠᱤ ᱵᱟᱝ ᱠᱚ ᱦᱟᱛᱟᱣ ᱮᱫᱟ ᱵᱟᱸᱠᱩᱲᱟ ᱡᱮᱞᱟ ᱯᱟᱨᱜᱟᱱᱟ ᱢᱚᱦᱚᱞ ᱯᱟᱦᱴᱟ ᱥᱮᱫ ᱠᱷᱚᱱᱟᱜ? ᱦᱮᱸ, ᱦᱟᱛᱟᱣᱟᱠᱚ, ᱚᱱᱟ ᱫᱚ ᱮᱱ ᱦᱤᱞᱳᱜ ᱞᱤᱧ ᱟᱞᱳᱪᱚᱱᱟ ᱟᱠᱟᱱᱟ᱾ ᱢᱟᱱᱮ ᱱᱚᱣᱟ ᱟᱠᱚᱣᱟᱜ ᱠᱷᱮᱞᱳᱰ ᱫᱚᱠᱚ ᱛᱟᱵ ᱦᱚᱪᱚᱭᱟ᱾ ᱛᱟᱨᱯᱚᱨᱮ ᱱᱚᱜᱼᱚᱭ 28 ᱛᱟᱹᱨᱤᱠᱷ ᱵᱤᱥᱱᱩᱯᱩᱨ ᱰᱮᱯᱩᱴᱮᱥᱚᱱ ᱢᱮᱱᱟᱜ ᱟᱠᱟᱫ, ᱚᱱᱟ ᱰᱮᱯᱩᱴᱮᱥᱚᱱ ᱵᱟᱝ ᱛᱟᱵ ᱞᱮᱱᱠᱷᱟᱱ ᱟᱫᱚ ᱢᱟᱱᱮ ᱠᱟᱪᱷᱟ ᱠᱟᱪᱷᱤᱜ ᱠᱟᱱᱟ᱾ ᱚᱱᱟ ᱦᱚᱛᱮᱡ ᱛᱮ ᱟᱫᱚ ᱱᱤᱡᱮ ᱠᱚᱦᱚᱸ ᱥᱟᱯᱲᱟᱜ ᱞᱟᱜᱟᱜ ᱠᱟᱱᱟ, ᱵᱤᱵᱷᱤᱱᱱᱚ ᱟᱹᱛᱩ ᱢᱟᱹᱡᱷᱤ ᱠᱚ ᱥᱟᱯᱲᱟᱣ ᱠᱚ ᱞᱟᱜᱟᱜ ᱠᱟᱱᱟ᱾ ᱟᱫᱚ ᱚᱱᱟ ᱞᱮᱠᱟᱛᱮ ᱮᱠᱷᱚᱱ ᱚᱱᱮ ᱡᱟᱦᱟᱸ ᱵᱮᱱ ᱢᱮᱱᱮᱫ ᱯᱩᱲᱥᱤ ᱦᱚᱦᱚ ᱦᱩᱭᱩᱜᱼᱟ, ᱱᱚᱜᱼᱚ ᱱᱚᱝᱠᱟ ᱢᱤᱫᱴᱟᱝ ᱚᱸᱰᱮ ᱨᱮᱱ ᱠᱩᱥᱚᱫᱽᱫᱤᱯ ᱨᱮᱱ ᱯᱟᱨᱜᱟᱱᱟ ᱵᱟᱵᱟ ᱢᱮᱱ ᱢᱮᱱᱟᱜᱼᱟ ᱡᱮ ᱟᱢ ᱯᱩᱲᱥᱤ ᱦᱚᱦᱚ ᱟᱠᱚ ᱢᱮ᱾ ᱟᱵᱚᱣᱟᱜ ᱥᱤᱥᱴᱮᱢ ᱞᱮᱠᱟᱛᱮ, ᱚᱱᱮ ᱡᱟᱦᱟᱸ ᱵᱮᱱ ᱞᱟᱹᱭ ᱠᱮᱫ ᱫᱚ ᱢᱟᱹᱡᱷᱤ ᱟᱹᱨᱤ ᱥᱤᱥᱴᱮᱢ ᱟᱵᱚᱣᱟᱜ ᱡᱟᱦᱟᱸ ᱢᱮᱱᱟᱜᱼᱟ, ᱟᱠᱚ ᱡᱩᱫᱤ ᱵᱟᱝ ᱠᱚ ᱵᱟᱛᱟᱣᱟ, ᱯᱩᱲᱥᱤ ᱢᱩᱞᱩᱠ ᱢᱮᱱᱟᱜ ᱵᱚᱱᱟ, ᱯᱩᱲᱥᱤ ᱵᱟᱠᱚ ᱵᱟᱛᱟᱣ ᱠᱷᱟᱱ ᱟᱵᱚᱣᱟᱜ ᱯᱤᱲ ᱢᱮᱱᱟᱜᱼᱟ, ᱱᱤᱝᱠᱟᱹ ᱠᱟᱛᱮᱫ ᱚᱱᱟ ᱠᱟᱹᱢᱤ ᱫᱚ ᱞᱟᱦᱟᱜᱼᱟ᱾ ᱟᱪᱪᱷᱟ, ᱱᱚᱜᱼᱚ ᱱᱚᱣᱟ ᱜᱷᱚᱴᱚᱱᱟ ᱠᱷᱚᱱᱟᱜ ᱪᱮᱫ ᱵᱩᱡᱷᱟᱹᱜ ᱠᱟᱱᱟ ᱡᱮ ᱟᱵᱚ ᱢᱟᱹᱡᱷᱤ ᱠᱚ, ᱢᱟᱹᱡᱷᱤ ᱵᱟᱵᱟ ᱛᱟᱠᱚ, ᱯᱨᱚᱛᱛᱮᱠᱴᱤ ᱟᱛᱩ ᱨᱮᱱ ᱩᱱᱠᱩ ᱥᱤᱠᱷᱱᱟᱹᱛ ᱛᱤᱱᱟᱹᱜ ᱜᱟᱱ ᱞᱟᱹᱠᱛᱤ ᱠᱟᱱᱟ ᱡᱮ ᱢᱟᱹᱡᱷᱤ ᱟᱹᱨᱤ ᱥᱤᱥᱴᱮᱢ ᱚᱠᱟ ᱞᱮᱠᱟ ᱠᱟᱱᱟ, ᱯᱟᱨᱜᱟᱱᱟ ᱠᱚ ᱚᱠᱟ ᱞᱮᱠᱟ ᱩᱱᱠᱩ ᱥᱟᱶᱛᱮ ᱟᱪᱟᱨ ᱵᱮᱣᱦᱟᱨ ᱞᱟᱹᱠᱛᱤ ᱠᱟᱱᱟ, ᱱᱚᱣᱟ ᱠᱚ ᱛᱤᱱᱟᱹᱜ ᱜᱟᱱ ᱞᱟᱹᱠᱛᱤ ᱯᱮ ᱢᱚᱱᱮᱭᱮᱫ ᱛᱟᱵᱚᱱᱟ ᱥᱮ ᱵᱟᱝᱟ? ᱡᱮ ᱞᱟᱦᱟᱛᱮ ᱢᱟᱹᱡᱷᱤ ᱵᱚᱱ ᱥᱤᱠᱷᱱᱟᱹᱛ ᱠᱚᱣᱟ᱾ ᱟᱹᱞᱤᱧ ᱱᱚᱣᱟ ᱫᱚ ᱵᱮᱠᱛᱤᱜᱚᱛᱚ ᱛᱮᱜᱮᱞᱤᱧ ᱞᱟᱹᱭᱫᱟ, ᱮᱠᱫᱚᱢ ᱢᱟᱹᱡᱷᱤ ᱠᱚ ᱟᱹᱰᱤ ᱡᱳᱨ ᱥᱤᱠᱷᱱᱟᱹᱛ ᱨᱮᱭᱟᱜ ᱫᱚᱨᱠᱟᱨ ᱢᱮᱱᱟᱜ ᱟᱠᱟᱫᱼᱟ᱾ ᱟᱹᱞᱤᱧ ᱟᱹᱰᱤ ᱫᱤᱱ ᱠᱷᱚᱱ ᱜᱮ ᱱᱚᱣᱟ ᱠᱟᱛᱷᱟ ᱞᱤᱧ ᱞᱟᱹᱭ ᱤᱫᱤᱭᱮᱫᱟ ᱡᱮ ᱢᱟᱹᱡᱷᱤ ᱠᱚ ᱵᱟᱝ ᱥᱤᱠᱷᱱᱟᱹᱛ ᱞᱮᱠᱚ ᱠᱷᱟᱱ, ᱡᱟᱦᱟᱸ ᱠᱚ ᱢᱮᱱᱮᱫ ᱫᱚ ᱜᱨᱟᱥ ᱨᱩᱴ ᱥᱮ ᱢᱟᱱᱮ ᱯᱷᱮᱰ ᱞᱮᱵᱮᱞ, ᱡᱟᱦᱟᱸ ᱵᱷᱤᱛ, ᱦᱚᱲ ᱠᱟᱛᱷᱟ ᱛᱮᱞᱤᱧ ᱢᱮᱱᱫᱟ, ᱵᱷᱤᱛ ᱡᱩᱫᱤ ᱵᱟᱵᱮᱱ ᱠᱮᱴᱮᱡᱟ, ᱟᱵᱮᱱ ᱪᱮᱛᱟᱱ ᱨᱮ ᱫᱚᱱ ᱵᱟᱲᱟ ᱠᱟᱛᱮ ᱪᱮᱫ ᱦᱚᱸ ᱵᱟᱵᱮᱱ ᱪᱤᱠᱟᱹ ᱫᱟᱲᱮᱭᱟᱜᱼᱟ᱾ ᱟᱜᱮ ᱵᱩᱡᱽ ᱦᱚᱪᱚ ᱠᱚ ᱦᱩᱭᱩᱜᱼᱟ ᱞᱟᱛᱟᱨ ᱨᱮᱱ ᱢᱟᱹᱡᱷᱤ ᱵᱟᱵᱟ ᱛᱟᱠᱚ, ᱢᱟᱹᱡᱷᱤ ᱵᱟᱵᱟ ᱛᱟᱠᱚ ᱵᱩᱡᱽ ᱞᱮᱠᱷᱟᱱ ᱠᱚ ᱛᱚᱵᱮ ᱟᱵᱚ ᱵᱚᱱ ᱠᱟᱹᱢᱤ ᱫᱟᱲᱮᱭᱟᱜᱼᱟ, ᱵᱟᱠᱷᱟᱱ ᱵᱟᱝᱵᱚᱱ ᱠᱟᱹᱢᱤ ᱫᱟᱲᱮᱭᱟᱜᱼᱟ᱾ ᱟᱹᱞᱤᱧ ᱱᱚᱣᱟ ᱞᱤᱧ ᱢᱮᱱ ᱠᱮᱫᱟ᱾ ᱮᱠᱟᱞ, ᱮᱠᱟᱞ, ᱮᱠᱟᱞ᱾ ᱟᱹᱰᱤ ᱟᱹᱰᱤ ᱥᱟᱨᱦᱟᱣ ᱜᱚᱢᱠᱮ᱾ ᱟᱵᱚ ᱩᱱ ᱜᱷᱟᱹᱲᱤᱡ ᱵᱚᱱ ᱟᱸᱡᱚᱢ ᱠᱮᱫᱮᱭᱟ ᱢᱟᱱᱚᱛᱟᱱ ᱜᱳᱯᱟᱞ ᱦᱮᱢᱵᱨᱚᱢ ᱜᱚᱢᱠᱮ, ᱡᱟᱦᱟᱸᱭ ᱫᱚ ᱵᱤᱥᱱᱩᱯᱩᱨ ᱛᱚᱞᱞᱟᱴ ᱯᱟᱨᱟᱱᱤᱠ ᱠᱟᱱᱟᱭ᱾ ᱟᱹᱰᱤ ᱫᱩᱠ ᱨᱮᱱᱟᱜ ᱠᱟᱛᱷᱟ, ᱟᱵᱚ ᱥᱟᱶᱛᱟ ᱥᱚᱢᱟᱡᱽ ᱨᱮ ᱡᱟᱦᱟᱸᱭ ᱠᱚ ᱥᱩᱥᱟᱹᱨᱮᱫ ᱛᱟᱵᱚᱱᱟ, ᱩᱱᱠᱩ ᱜᱮ ᱟᱵᱚ ᱵᱚᱱ ᱦᱮᱨᱮᱥᱢᱮᱱᱴ ᱮᱫ ᱠᱚᱣᱟ, ᱩᱱᱠᱩ ᱜᱮ ᱟᱵᱚ ᱦᱟᱯᱟ ᱞᱟᱹᱴᱷᱤ ᱠᱚᱵᱚᱱ ᱩᱫᱩᱜ ᱟᱠᱚ ᱠᱟᱱᱟ, ᱩᱱᱠᱩ ᱜᱮ ᱵᱚᱱ ᱫᱟᱞ ᱛᱚᱞ ᱞᱟᱹᱜᱤᱫ ᱵᱚᱱ ᱨᱤᱠᱟᱹᱭᱮᱫᱼᱟ᱾ ᱡᱟᱦᱟᱸᱭ ᱥᱟᱶᱛᱟ ᱠᱚ ᱥᱩᱥᱟᱹᱨ ᱮᱫᱟ, ᱡᱟᱦᱟᱸᱭ ᱥᱟᱶᱛᱟ ᱠᱚ ᱵᱟᱹᱲᱤᱡ ᱮᱫᱟ, ᱩᱱᱠᱩ ᱠᱚ ᱦᱟᱸᱜ ᱵᱚᱱ ᱥᱟᱨᱦᱟᱣᱮᱫ ᱠᱚᱣᱟ ᱢᱤᱫ ᱨᱚᱠᱚᱢ᱾ ᱟᱨ ᱵᱟᱝᱠᱷᱟᱱ ᱫᱚ ᱱᱚᱣᱟ ᱨᱮᱱᱟᱜ ᱢᱤᱫᱴᱮᱱ ᱯᱨᱚᱛᱤᱠᱟᱨ ᱦᱩᱭᱩᱜ ᱫᱚᱨᱠᱟᱨ ᱠᱟᱱᱟ᱾ ᱚᱨᱠᱮᱥᱴᱨᱟ ᱪᱷᱟᱹᱯᱨᱤ ᱮᱱᱮᱡ ᱠᱟᱛᱮ ᱟᱵᱚ ᱛᱤᱱᱟᱹᱜ ᱦᱚᱲᱟᱜ ᱡᱤᱵᱚᱱ ᱡᱤᱵᱤᱠᱟ ᱪᱟᱞᱟᱜ ᱠᱟᱱᱟ ᱟᱨ ᱛᱤᱱᱟᱹᱜ ᱦᱚᱲᱟᱜ ᱵᱟᱹᱲᱤᱡᱚᱜ ᱠᱟᱱᱟ, ᱱᱚᱣᱟ ᱠᱚ ᱟᱵᱚ ᱵᱚᱱ ᱵᱩᱡᱷᱟᱹᱣ ᱧᱟᱢ ᱫᱟᱲᱮᱭᱟᱜ ᱠᱟᱱᱟ᱾ ᱵᱚᱞ ᱠᱷᱮᱞᱳᱰ ᱢᱟ ᱴᱷᱤᱠᱟᱹᱱ ᱜᱮᱭᱟ, ᱵᱚᱞ ᱠᱷᱮᱞᱳᱰ ᱨᱮᱱᱟᱜ ᱞᱟᱹᱜᱤᱫ ᱫᱚ ᱚᱠᱚᱭᱟᱜ ᱦᱚᱸ ᱟᱯᱚᱛᱛᱤ ᱡᱟᱹᱱᱤᱡ ᱵᱟᱝ ᱦᱩᱭ ᱫᱟᱲᱮᱭᱟᱜᱼᱟ, ᱤᱧᱟᱹᱜ ᱦᱚᱸ ᱚᱸᱰᱮ ᱫᱚ ᱵᱟᱹᱱᱩᱜᱼᱟ᱾ ᱢᱮᱱᱠᱷᱟᱱ ᱵᱚᱞ ᱠᱷᱮᱞᱳᱰ ᱴᱟᱺᱰᱤ ᱨᱮ ᱡᱤᱞ ᱪᱟᱠᱷᱱᱟ, ᱦᱟᱺᱰᱤ ᱯᱟᱹᱣᱨᱟᱹ ᱟᱹᱠᱷᱨᱤᱧᱚᱜ ᱠᱟᱱᱟ, ᱱᱚᱣᱟ ᱠᱚ ᱴᱮᱠᱟᱣ ᱫᱟᱨᱟᱢ ᱞᱟᱹᱠᱛᱤ ᱠᱟᱱᱟ ᱥᱮ ᱵᱟᱝ? ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱜᱚᱝᱠᱮ, ᱟᱹᱰᱤ ᱟᱹᱰᱤ ᱥᱟᱨᱦᱟᱣ, ᱟᱨ ᱢᱩᱪᱟᱹᱫ ᱨᱮ ᱢᱟᱱᱚᱛ ᱡᱚᱦᱟᱨ ᱤᱧ ᱵᱟᱲᱟᱭ ᱦᱚᱪᱚᱭᱮᱫ ᱢᱮᱭᱟ᱾ ᱢᱟ ᱮᱱᱠᱷᱟᱱ ᱛᱮᱦᱮᱧᱟᱜ ᱜᱟᱯᱟᱞᱢᱟᱨᱟᱣ ᱫᱚ ᱱᱚᱰᱮ ᱜᱮᱞᱟᱝ ᱢᱩᱪᱟᱹᱫᱟ᱾ ᱡᱚᱦᱟᱨ ᱜᱮ᱾ ᱦᱮᱸ, ᱡᱚᱦᱟᱨ, ᱡᱚᱦᱟᱨ, ᱡᱚᱦᱟᱨ ᱜᱮ ᱜᱚᱝᱠᱮ᱾